ᱥᱮᱯᱴᱮᱢᱵᱚᱨ 20 ᱛᱟᱹᱨᱤᱠᱷ ᱫᱚ ᱵᱞᱚᱜᱚᱨ ᱞᱚᱵᱚ ᱦᱟᱸᱥᱫᱟ ᱟᱨ ᱢᱟᱫᱚ ᱦᱟᱸᱥᱫᱟᱜᱟᱜ ᱵᱤᱪᱟᱹᱨ ᱛᱩᱨᱥᱤ ᱵᱩᱱᱤ, ᱵᱟᱝᱢᱟ ᱛᱩᱨᱥᱤ ᱜᱷᱩᱴᱩ, ᱠᱤᱧᱡᱷᱤ ᱨᱮᱭᱟᱜ ᱛᱩᱨᱥᱤ ᱜᱷᱩᱴᱩ ᱨᱮ ᱦᱩᱭᱩᱜᱼᱟ᱾ ᱟᱨ ᱛᱮᱦᱮᱧ 20 ᱛᱟᱹᱨᱤᱠᱷ ᱨᱮᱜᱮ ᱤᱧ ᱯᱟᱹᱪᱷᱞᱟᱹ ᱨᱮ ᱠᱤᱧᱡᱷᱤᱨ ᱟᱨ ᱵᱷᱚᱸᱡᱽ ᱫᱤᱥᱚᱢ ᱨᱤᱱ ᱟᱭᱢᱟ ᱜᱟᱱ ᱢᱟᱹᱡᱷᱤ, ᱯᱟᱨᱟᱱᱤᱠ ᱠᱚ, ᱯᱟᱨᱜᱟᱱᱟ ᱠᱚ ᱥᱮᱴᱮᱨ ᱠᱟᱛᱮᱫ ᱵᱤᱪᱟᱹᱨ ᱠᱚ ᱮᱦᱚᱵ ᱟᱠᱟᱫᱼᱟ᱾ ᱛᱮᱦᱮᱧ ᱥᱮᱯᱴᱮᱢᱵᱚᱨ 20 ᱛᱟᱹᱨᱤᱠᱷ ᱠᱟᱱᱟ ᱟᱨ ᱥᱳᱥᱟᱞ ᱢᱤᱰᱤᱭᱟ ᱛᱷᱨᱩ ᱛᱮ ᱡᱚᱛᱚ ᱦᱚᱲ ᱜᱮᱯᱮ ᱵᱟᱲᱟᱭ ᱛᱟᱦᱮᱸᱫ, ᱥᱮᱯᱴᱮᱢᱵᱚᱨ 20 ᱛᱟᱹᱨᱤᱠᱷ ᱫᱚ ᱵᱞᱚᱜᱚᱨ ᱞᱚᱵᱚ ᱦᱟᱸᱥᱫᱟ ᱟᱨ ᱢᱟᱫᱚ ᱦᱟᱸᱥᱫᱟᱜᱟᱜ ᱵᱤᱪᱟᱹᱨ ᱛᱩᱨᱥᱤ ᱵᱩᱱᱤ, ᱵᱟᱝᱢᱟ ᱛᱩᱨᱥᱤ ᱜᱷᱩᱴᱩ, ᱠᱤᱧᱡᱷᱤ ᱨᱮᱭᱟᱜ ᱛᱩᱨᱥᱤ ᱜᱷᱩᱴᱩ ᱨᱮ ᱦᱩᱭᱩᱜᱼᱟ᱾ ᱟᱨ ᱛᱮᱦᱮᱧ 20 ᱛᱟᱹᱨᱤᱠᱷ ᱨᱮᱜᱮ ᱤᱧ ᱯᱟᱹᱪᱷᱞᱟᱹ ᱨᱮ ᱠᱤᱧᱡᱷᱤᱨ ᱟᱨ ᱵᱷᱚᱸᱡᱽ ᱫᱤᱥᱚᱢ ᱨᱤᱱ ᱟᱭᱢᱟ ᱜᱟᱱ ᱢᱟᱹᱡᱷᱤ, ᱯᱟᱨᱟᱱᱤᱠ ᱠᱚ, ᱯᱟᱨᱜᱟᱱᱟ ᱠᱚ ᱥᱮᱴᱮᱨ ᱠᱟᱛᱮᱫ ᱵᱤᱪᱟᱹᱨ ᱠᱚ ᱮᱦᱚᱵ ᱟᱠᱟᱫᱼᱟ᱾ ᱡᱚᱛᱚ ᱦᱚᱲ ᱜᱮᱯᱮ ᱵᱟᱲᱟᱭᱟ, ᱵᱞᱚᱜᱚᱨ ᱞᱚᱵᱚ ᱦᱟᱸᱥᱫᱟ ᱪᱚᱨᱪᱟ ᱛᱮ ᱦᱮᱡ ᱮᱱ ᱛᱟᱭᱚᱢ ᱟᱡ ᱵᱟᱹᱦᱩ ᱥᱚᱫᱚᱨ ᱛᱮ ᱦᱮᱡ ᱞᱮᱱᱟᱭ᱾ ᱟᱨ ᱥᱚᱫᱚᱨ ᱛᱮ ᱦᱮᱡ ᱛᱟᱭᱚᱢ ᱟᱭᱢᱟ ᱜᱟᱱ ᱜᱷᱚᱴᱚᱱ ᱯᱮ ᱧᱮᱞ ᱞᱮᱜᱼᱟ᱾ ᱚᱱᱟ ᱜᱷᱚᱴᱚᱱ ᱛᱷᱤᱨ ᱛᱷᱟᱨᱚᱜ ᱠᱟᱱ ᱵᱤᱫᱟᱹᱞ ᱨᱮ ᱟᱪᱠᱟ ᱜᱮ ᱟᱨᱦᱚᱸ ᱪᱚᱨᱪᱟ ᱦᱮᱡ ᱮᱱᱟ᱾ ᱚᱱᱟ ᱪᱚᱨᱪᱟ ᱫᱚ ᱱᱚᱣᱟ ᱡᱩᱞᱟᱭ 10 ᱛᱟᱹᱨᱤᱠᱷ ᱦᱤᱞᱳᱜ ᱞᱚᱵᱚ ᱦᱟᱸᱥᱫᱟ ᱨᱤᱱ ᱯᱷᱮᱢᱤᱞᱤ ᱪᱮ ᱟᱠᱚ ᱚᱲᱟᱜ ᱦᱚᱲ ᱴᱟᱴᱠᱟ ᱜᱮ ᱛᱩᱨᱥᱤ ᱵᱩᱱᱤ ᱪᱮ ᱛᱩᱨᱥᱤ ᱜᱷᱩᱴᱩ ᱟᱹᱛᱩ ᱢᱟᱹᱡᱷᱤ ᱴᱷᱮᱱ ᱠᱚ ᱥᱮᱴᱮᱨ ᱞᱮᱱᱟ ᱟᱨ ᱢᱟᱹᱡᱷᱤ ᱴᱷᱮᱱ ᱠᱚ ᱨᱟᱜ ᱱᱮᱦᱚᱨ ᱞᱮᱱᱟ ᱡᱮ ᱟᱞᱮᱭᱤᱡ ᱡᱟᱦᱟᱸᱭ ᱠᱤᱢᱤᱱ, ᱵᱟᱹᱦᱩ ᱠᱤᱢᱤᱱ, ᱩᱱᱤ ᱟᱞᱮ ᱜᱷᱟᱨᱚᱸᱡᱽ ᱛᱮᱞᱮ ᱤᱫᱤ ᱨᱩᱣᱟᱹᱲᱮ ᱢᱮᱱᱛᱮ᱾ ᱚᱱᱟᱛᱮ ᱱᱚᱰᱮᱱ ᱠᱚ ᱢᱟᱹᱡᱷᱤ ᱢᱟᱯᱟᱧᱡᱤ ᱟᱱᱛᱮ ᱞᱚᱵᱚ ᱟᱜ ᱱᱟᱹᱭᱦᱟᱹᱨ ᱰᱟᱹᱦᱤ ᱠᱩᱥᱯᱟᱫᱟ, ᱡᱟᱦᱟᱸ ᱨᱮ ᱢᱟᱫᱚ ᱦᱟᱸᱥᱫᱟᱜᱟᱜ ᱟᱭᱳᱼᱵᱟᱵᱟ ᱚᱲᱟᱜ, ᱚᱸᱰᱮ ᱠᱚ ᱥᱮᱱ ᱞᱮᱱᱟ᱾ ᱟᱨ ᱦᱟᱸᱰᱮᱱ ᱠᱚ ᱦᱟᱧᱦᱟᱨ ᱦᱚᱧᱦᱟᱨ, ᱵᱟᱝᱢᱟ ᱢᱟᱫᱚ ᱨᱤᱱ ᱦᱟᱧᱦᱟᱨ ᱦᱚᱧᱦᱟᱨ ᱠᱚ ᱱᱚᱰᱮᱱ ᱠᱚ ᱢᱟᱹᱡᱷᱤ ᱢᱟᱯᱟᱧᱡᱤ ᱟᱱᱛᱮ ᱜᱟᱞᱢᱟᱨᱟᱣ ᱠᱚ ᱴᱷᱟᱹᱣᱠᱟᱹ ᱞᱮᱜᱼᱟ ᱡᱮ ᱠᱩᱲᱤ ᱠᱚ ᱤᱫᱤ ᱨᱩᱣᱟᱹᱲᱮᱭᱟ ᱢᱮᱱᱛᱮ᱾ ᱟᱨ ᱠᱟᱛᱷᱟ ᱦᱚᱸ ᱛᱚᱯᱟᱜ ᱠᱟᱛᱮᱫ, ᱤᱥᱤᱱ ᱵᱟᱥᱟᱝ ᱦᱚᱸ ᱪᱟᱹᱞᱩ ᱞᱮᱱᱟ, ᱡᱚᱢ ᱧᱩ ᱠᱟᱛᱮᱫ ᱦᱩᱱᱟᱹᱝ ᱢᱟᱫᱚ ᱦᱟᱸᱥᱫᱟ ᱟᱨ ᱯᱚᱨᱟᱭᱱᱤ ᱵᱤᱴᱤ ᱞᱚᱵᱚ ᱦᱟᱸᱥᱫᱟᱜ ᱴᱷᱮᱱ ᱠᱤᱱ ᱥᱮᱱ ᱠᱚᱜᱼᱟ᱾ ᱢᱮᱱᱠᱷᱟᱱ ᱤᱱᱟᱹ ᱛᱟᱠ ᱨᱮ ᱠᱟᱛᱷᱟ ᱚᱰᱚᱠ ᱞᱮᱱᱟ ᱡᱮ ᱱᱟᱥᱮᱱᱟᱜ ᱵᱚ ᱚᱞ ᱛᱚᱞ ᱧᱚᱜᱟ ᱟᱨ ᱵᱚ ᱵᱤᱫᱟᱹ ᱠᱟᱹᱵᱤᱱᱟ᱾ ᱚᱞ ᱛᱚᱞ ᱠᱟᱛᱷᱟ ᱡᱮᱛᱮ ᱵᱮᱲ ᱦᱮᱡ ᱟᱠᱟᱱ ᱠᱷᱟᱱ, ᱚᱞ ᱛᱚᱞ ᱠᱟᱛᱷᱟ ᱥᱚᱫᱚᱨ ᱟᱠᱟᱱ ᱠᱷᱟᱱ, ᱩᱱᱠᱩ ᱱᱟᱥᱮᱱᱟᱜ ᱦᱤᱫᱤᱡ ᱧᱚᱜ ᱮᱱᱟ ᱠᱚ᱾ ᱟᱨ ᱡᱟᱦᱟᱸ ᱱᱚᱰᱮᱱ ᱠᱚ ᱢᱟᱹᱡᱷᱤ ᱢᱟᱯᱟᱧᱡᱤᱭᱟᱜ ᱠᱚ ᱞᱟᱹᱭ ᱡᱮ ᱱᱟᱥᱮᱱᱟᱜ ᱟᱠᱚ ᱴᱷᱮᱱ ᱠᱷᱚᱱ ᱠᱚ ᱥᱟᱦᱟ ᱧᱚᱜᱼᱟ, ᱪᱮᱫ ᱪᱚᱠᱚ ᱜᱟᱯᱟᱞᱢᱟᱨᱟᱣ ᱜᱚᱴᱟ ᱠᱮᱫ, ᱤᱱᱟᱹ ᱛᱟᱭᱚᱢ ᱦᱮᱡ ᱨᱩᱣᱟᱹᱲ ᱠᱟᱛᱮᱫ ᱠᱚ ᱞᱟᱹᱭ ᱠᱮᱜᱼᱟ ᱡᱮ ᱟᱞᱮ ᱥᱟᱠᱟᱢ ᱪᱟᱨᱮᱡ ᱞᱮ ᱪᱤᱨᱟᱹᱭᱟ ᱢᱮᱱᱛᱮ᱾ ᱱᱚᱣᱟ ᱠᱟᱛᱷᱟ ᱡᱮᱛᱮ ᱵᱮᱲᱮ ᱛᱩᱨᱥᱤ ᱜᱷᱩᱴᱩ ᱢᱟᱹᱡᱷᱤ ᱴᱷᱮᱱ ᱠᱚ ᱟᱯᱷᱚᱛ ᱠᱮᱜᱼᱟ, ᱮᱱᱠᱷᱟᱱ ᱛᱩᱨᱥᱤ ᱜᱷᱩᱴᱩ ᱢᱟᱹᱡᱷᱤ ᱢᱮᱱ ᱠᱮᱜᱼᱟ, ᱱᱚᱣᱟ ᱥᱟᱠᱟᱢ ᱪᱟᱨᱮᱡ ᱪᱤᱨᱟᱹ ᱫᱚ ᱤᱧ ᱮᱠᱞᱟ ᱛᱮᱭᱟᱜ ᱵᱟᱝ ᱠᱟᱱᱟ ᱪᱮ ᱥᱚᱦᱚᱡ ᱡᱤᱱᱤᱥ ᱫᱚ ᱵᱟᱝ ᱠᱟᱱᱟ᱾ ᱛᱮᱦᱮᱧ ᱢᱟ ᱠᱚᱲᱟ ᱛᱟᱯᱮ ᱵᱟᱭ ᱦᱮᱡ ᱟᱠᱟᱱᱟ, ᱚᱠᱟ ᱞᱮᱠᱟᱨᱮ ᱥᱟᱠᱟᱢ ᱵᱚ ᱪᱤᱨᱟᱹᱭᱟ? ᱮᱱᱠᱷᱟᱱ ᱤᱱᱟᱹ ᱦᱤᱞᱳᱜ ᱜᱮᱠᱚ ᱱᱮᱰᱟ ᱜᱚᱸᱰᱟ ᱞᱮᱜᱼᱟ ᱡᱮ 14 ᱛᱟᱹᱨᱤᱠᱷ, ᱡᱩᱞᱟᱭ 14 ᱛᱟᱹᱨᱤᱠᱷ ᱠᱚ ᱦᱤᱡᱩᱜᱼᱟ ᱟᱨ ᱠᱚ ᱥᱟᱠᱟᱢ ᱪᱟᱨᱮᱡ ᱠᱚ ᱪᱤᱨᱟᱹᱭᱟ ᱢᱮᱱᱛᱮ᱾ ᱢᱮᱱᱠᱷᱟᱱ ᱡᱩᱞᱟᱭ 14 ᱛᱟᱹᱨᱤᱠᱷ ᱛᱩᱨᱥᱤ ᱜᱷᱩᱴᱩᱣᱟᱜ ᱢᱟᱹᱡᱷᱤ ᱪᱮ ᱱᱚᱰᱮᱱ ᱠᱚ ᱦᱚᱯᱚᱱ ᱠᱚᱣᱟᱜ ᱪᱮᱫ ᱪᱚ ᱮᱴᱠᱮᱴᱚᱬᱮ ᱛᱟᱦᱮᱱ ᱠᱷᱟᱹᱛᱤᱨ ᱛᱮ ᱯᱷᱳᱱ ᱛᱮ ᱠᱚ ᱞᱟᱹᱭ ᱨᱩᱣᱟᱹᱲᱟᱫᱮ ᱛᱟᱦᱮᱸᱫ ᱡᱮ ᱠᱷᱚᱸᱰᱟᱜᱟᱹᱰᱤᱭᱟᱹ ᱢᱟᱹᱡᱷᱤ ᱵᱟᱵᱟ, 14 ᱛᱟᱹᱨᱤᱠᱷ ᱡᱟᱦᱟᱸ ᱫᱩᱯᱲᱩᱵ ᱛᱟᱦᱮᱸ ᱠᱟᱱᱟ, ᱚᱱᱟ ᱫᱚᱵᱚ ᱰᱤᱜᱟᱹ ᱧᱚᱜᱟ ᱪᱮ ᱛᱟᱭᱚᱢ ᱧᱚᱜᱟ ᱵᱚ᱾ ᱢᱮᱱᱠᱷᱟᱱ ᱚᱱᱟ ᱵᱟᱝ ᱟᱸᱡᱚᱢ ᱠᱟᱛᱮ 14 ᱛᱟᱹᱨᱤᱠᱷ ᱠᱚ ᱦᱮᱡ ᱞᱮᱱᱟ ᱞᱚᱵᱚ ᱦᱟᱸᱥᱫᱟᱜ ᱯᱷᱮᱢᱤᱞᱤ ᱟᱨ ᱚᱸᱰᱮᱱ ᱠᱚ ᱢᱟᱹᱡᱷᱤ ᱢᱟᱯᱟᱧᱡᱤ ᱠᱚ ᱟᱨ ᱱᱚᱸᱰᱮᱱ ᱦᱚᱲ ᱠᱚ ᱫᱩᱲᱩᱵ ᱞᱮᱱᱟ᱾ ᱟᱭᱢᱟ ᱜᱟᱱ ᱦᱚᱲ ᱚᱸᱰᱮ ᱤᱱᱟᱹ ᱦᱤᱞᱳᱜ ᱦᱚᱸᱠᱚ ᱥᱮᱴᱮᱨ ᱞᱮᱱᱟ᱾ ᱟᱨ ᱥᱳᱥᱟᱞ ᱢᱤᱰᱤᱭᱟ ᱨᱮ ᱤᱱᱟᱹ ᱦᱤᱞᱳᱜᱟᱜ ᱠᱟᱛᱷᱟ ᱡᱚᱛᱚ ᱦᱚᱲ ᱯᱮ ᱵᱟᱲᱟᱭ ᱜᱮ ᱛᱟᱦᱮᱸᱫ ᱡᱮ 14 ᱛᱟᱹᱨᱤᱠᱷ ᱡᱟᱦᱟᱸ ᱫᱩᱯᱲᱩᱵ, ᱚᱱᱟ 3 ᱪᱟᱸᱫᱚ ᱞᱟᱹᱜᱤᱫ ᱠᱚ ᱛᱟᱭᱚᱢ ᱧᱚᱜ ᱞᱮᱜᱼᱟ᱾ ᱢᱮᱱᱠᱷᱟᱱ 3 ᱪᱟᱸᱫᱚ ᱟᱹᱣᱨᱤ ᱦᱩᱭᱩᱜ ᱨᱮᱜᱮ ᱛᱮᱦᱮᱧᱟᱜ 20 ᱛᱟᱹᱨᱤᱠᱷ ᱱᱮᱰᱟ, ᱛᱮᱦᱮᱧᱟᱜ ᱱᱮᱰᱟ ᱨᱮ ᱛᱮᱦᱮᱧ ᱵᱤᱪᱟᱹᱨ ᱮᱛᱚᱦᱚᱵ ᱟᱠᱟᱱᱟ ᱱᱟᱦᱟᱜ᱾ ᱛᱮᱦᱮᱧ ᱛᱩᱨᱥᱤ ᱜᱷᱩᱴᱩ ᱪᱮ ᱛᱩᱨᱥᱤ ᱵᱚᱱᱤ ᱢᱟᱹᱡᱷᱤ ᱵᱟᱵᱟᱣᱟᱜ ᱱᱮᱰᱟ ᱜᱚᱰᱟ ᱦᱤᱥᱟᱹᱵ ᱛᱮ 10 ᱴᱟᱲᱟᱝ ᱚᱠᱛᱚ ᱨᱮ ᱱᱚᱰᱮ ᱥᱮᱴᱮᱨ ᱠᱟᱛᱮᱫ ᱟᱪᱟᱨ ᱵᱤᱪᱟᱹᱨ ᱮᱦᱚᱵᱚᱜᱼᱟ᱾ ᱡᱚᱛᱚ ᱦᱚᱲ ᱡᱟᱦᱟᱸ ᱛᱤᱱᱟᱹᱜ ᱠᱷᱚᱸᱰᱟᱜᱟᱹᱰᱤᱭᱟᱹ ᱨᱤᱱᱤᱡ ᱢᱟᱹᱡᱷᱤ ᱟᱨ ᱟᱡ ᱨᱤᱱ ᱦᱚᱯᱚᱱ ᱡᱟᱦᱟᱸᱭ ᱞᱚᱵᱚ ᱦᱟᱸᱥᱫᱟ ᱪᱮ ᱟᱡ ᱵᱟᱵᱟ ᱰᱚᱢᱟᱱ ᱦᱟᱸᱥᱫᱟ ᱮᱢᱟᱱ ᱠᱚᱦᱚᱸ ᱚᱱᱟ ᱪᱤᱴᱷᱤ ᱥᱟᱠᱟᱢ ᱠᱚ ᱧᱟᱢ ᱞᱮᱫ ᱜᱮᱭᱟ᱾ ᱱᱚᱰᱮᱱ ᱠᱚ ᱢᱟᱹᱡᱷᱤ ᱢᱟᱯᱟᱧᱪᱤ ᱪᱮ ᱱᱚᱣᱟ ᱴᱚᱴᱷᱟ ᱨᱤᱱ ᱢᱟᱹᱡᱷᱤ ᱯᱟᱨᱜᱟᱱᱟ ᱠᱚ 10 ᱴᱟᱲᱟᱝ ᱠᱷᱚᱱ ᱪᱮ 10ᱴᱟ ᱠᱷᱚᱱ ᱜᱮ ᱱᱚᱣᱟ ᱡᱟᱦᱟᱸ ᱯᱟᱹᱴᱭᱟᱹ ᱟᱪᱟᱨ ᱵᱤᱪᱟᱹᱨ ᱞᱟᱹᱜᱤᱫ ᱠᱚ ᱵᱤᱞ ᱟᱠᱟᱫ, ᱚᱸᱰᱮ ᱠᱚ ᱛᱟᱦᱮᱸ ᱠᱟᱱᱟ᱾ ᱢᱮᱱᱠᱷᱟᱱ ᱞᱚᱵᱚ ᱦᱟᱸᱥᱫᱟᱜ ᱯᱟᱥᱴᱟ ᱠᱷᱚᱱ ᱥᱮᱴᱮᱨᱚᱜ ᱱᱟᱥᱮᱱᱟᱜ ᱰᱮᱨᱤ ᱧᱚᱜ ᱮᱱᱟ᱾ ᱚᱱᱟ ᱠᱷᱟᱹᱛᱤᱨ ᱛᱮ ᱛᱮᱦᱮᱧᱟᱜ ᱫᱩᱯᱲᱩᱵ ᱰᱮᱨᱤ ᱨᱮ ᱮᱦᱚᱵ ᱟᱠᱟᱱᱟ᱾ ᱡᱟᱦᱟᱸ ᱥᱚᱢᱚᱭ ᱧᱮᱞᱚᱜᱚᱜ ᱠᱟᱱ ᱛᱟᱦᱮᱸᱫ, ᱞᱚᱵᱚ ᱦᱟᱸᱥᱫᱟ ᱱᱚᱰᱮ 12ᱴᱟ ᱛᱟᱭᱚᱢ ᱛᱟᱭᱚᱢᱮ ᱥᱮᱴᱮᱨ ᱟᱠᱟᱱᱟ᱾ ᱮᱱᱠᱷᱟᱱ ᱮᱱ ᱨᱮᱦᱚᱸ ᱟᱭᱢᱟ ᱜᱟᱱ ᱦᱚᱲ ᱧᱮᱞ ᱫᱟᱲᱮᱭᱟᱠᱚ ᱠᱟᱱ ᱜᱮᱭᱟ ᱯᱮ, ᱱᱚᱰᱮ ᱠᱚ ᱥᱮᱴᱮᱨ ᱟᱠᱟᱱᱟ᱾ ᱪᱮᱫ ᱨᱟᱭ ᱦᱤᱡᱩᱜᱼᱟ, ᱚᱱᱟ ᱟᱸᱡᱚᱢ ᱞᱟᱹᱜᱤᱫ ᱪᱮ ᱧᱮᱧᱮᱞ ᱞᱟᱹᱜᱤᱫ ᱢᱟᱫᱚ ᱦᱟᱸᱥᱫᱟ ᱟᱨ ᱞᱚᱵᱚ ᱦᱟᱸᱥᱫᱟ ᱵᱷᱤᱛᱨᱤ ᱨᱮ ᱪᱮᱫ ᱨᱟᱭ ᱦᱤᱡᱩᱜᱼᱟ, ᱚᱱᱟ ᱡᱚᱛᱚ ᱦᱚᱲ ᱠᱚ ᱠᱚᱭᱚᱜ ᱫᱚᱦᱚ ᱟᱠᱟᱜᱼᱟ᱾ ᱠᱷᱟᱹᱞᱤ ᱱᱚᱰᱮ ᱥᱮᱴᱮᱨ ᱟᱠᱟᱱ ᱦᱚᱲ ᱠᱚᱫᱚ ᱵᱟᱝᱟ, ᱥᱳᱥᱟᱞ ᱢᱤᱰᱤᱭᱟ ᱛᱷᱨᱳ ᱛᱮᱦᱚᱸ ᱟᱭᱢᱟ ᱜᱟᱱ ᱦᱚᱲ ᱚᱱᱟ ᱜᱮᱠᱚ ᱛᱟᱺᱜᱤ ᱛᱟᱲᱟᱜ ᱨᱮ ᱢᱮᱱᱟᱜᱼᱟ, ᱛᱮᱦᱮᱧ ᱪᱮᱫ ᱨᱟᱭ ᱦᱤᱡᱩᱜ ᱠᱟᱱᱟ᱾ ᱛᱚᱵᱮ ᱱᱚᱰᱮ ᱛᱩᱨᱥᱤ ᱜᱷᱩᱴᱩ ᱢᱟᱹᱡᱷᱤ ᱵᱟᱵᱟ ᱵᱟᱨᱚᱱ ᱟᱠᱟᱫᱼᱟᱭ ᱡᱮ ᱱᱚᱰᱮ ᱚᱠᱟ ᱟᱪᱟᱨ ᱵᱤᱪᱟᱹᱨ ᱚᱠᱛᱚ ᱨᱮ ᱠᱮᱢᱨᱟ ᱫᱚ ᱵᱟᱝ ᱪᱟᱹᱞᱩᱜᱼᱟ᱾ ᱚᱱᱟ ᱠᱷᱟᱹᱛᱤᱨ ᱛᱮ ᱟᱞᱮ ᱚᱱᱟ ᱟᱪᱟᱨ ᱵᱤᱪᱟᱹᱨ ᱴᱷᱟᱶ ᱠᱷᱚᱱ ᱥᱟᱦᱟ ᱠᱟᱛᱮ ᱵᱟᱨᱦᱮ ᱨᱮ ᱟᱯᱮ ᱱᱚᱣᱟ ᱨᱤᱯᱳᱨᱴ ᱞᱮ ᱮᱢᱟ ᱯᱮ ᱠᱟᱱᱟ᱾ ᱛᱚᱵᱮ ᱛᱟᱺᱜᱤ ᱛᱟᱲᱟᱜ ᱨᱮᱯᱮ ᱛᱟᱦᱮᱱᱟ᱾ ᱛᱮᱦᱮᱧ ᱱᱚᱣᱟ ᱛᱩᱨᱥᱤ ᱜᱷᱩᱴᱩ ᱨᱮ ᱪᱮᱫ ᱟᱪᱟᱨ ᱵᱤᱪᱟᱹᱨ ᱦᱤᱡᱩᱜ ᱠᱟᱱᱟ, ᱚᱱᱟ ᱞᱟᱹᱜᱤᱫ ᱟᱯᱮ ᱛᱟᱺᱜᱤ ᱛᱟᱲᱟᱜ ᱨᱮ ᱛᱟᱦᱮᱱ ᱯᱮ᱾ ᱱᱚᱣᱟ ᱟᱹᱫᱤᱢ ᱱᱤᱭᱩᱡᱽ ᱨᱮᱭᱟᱜ ᱴᱤᱢ ᱥᱟᱶ ᱪᱮ ᱱᱚᱣᱟ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱢᱟ ᱛᱚᱵᱮ ᱥᱟᱱᱟᱢ ᱠᱚ ᱡᱚᱦᱟᱨ᱾